ᱟᱢ ᱫᱚ ᱨᱮ ᱠᱩᱲᱤ ᱟᱹᱰᱤ ᱜᱮᱢ ᱱᱟᱯᱟᱭᱟ, ᱢᱩᱞᱩᱡ ᱢᱟᱪᱷᱟ ᱞᱟᱸᱫᱟ ᱛᱮᱜᱮᱢ ᱯᱷᱤᱫᱟ ᱠᱮᱫᱮ, ᱵᱟᱨ ᱯᱮ ᱠᱟᱛᱷᱟ ᱨᱚᱯᱚᱲ ᱛᱮᱜᱮᱢ ᱦᱮᱣᱟ ᱠᱮᱫᱮ᱾ ᱫᱮᱞᱟᱧ ᱤᱫᱤ ᱢᱮᱭᱟ ᱟᱞᱮ ᱚᱲᱟᱜ ᱵᱤᱦᱟᱨ ᱫᱤᱥᱚᱢ, ᱵᱟᱸᱠᱟ ᱡᱮᱞᱟ ᱠᱩᱲᱤᱧ ᱟᱥᱮᱱ ᱢᱮᱭᱟ, ᱛᱚᱵᱮᱢ ᱵᱟᱲᱟᱭ ᱠᱩᱲᱤ ᱵᱟᱸᱠᱟ ᱡᱮᱞᱟ᱾ ᱛᱚᱵᱮ ᱜᱟᱛᱮ ᱠᱚ, ᱟᱯᱮ ᱠᱚ ᱥᱟᱹᱜᱩᱱ ᱥᱮᱛᱟᱜ ᱡᱚᱦᱟᱨ᱾ ᱟᱨ ᱡᱟᱦᱟᱸᱭ ᱫᱚ ᱱᱚᱣᱟ ᱵᱷᱤᱰᱤᱭᱳ ᱞᱮᱠᱟ ᱯᱮ ᱧᱮᱞᱮᱫ ᱠᱟᱱ, ᱨᱟᱡᱮᱱ ᱠᱤᱥᱠᱩ ᱟᱨ ᱥᱟᱞᱳᱱᱤ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱟᱲᱟᱝ ᱮᱢ ᱠᱟᱫ ᱛᱟᱵᱚᱱ ᱥᱴᱤᱯᱷᱟᱱ ᱴᱩᱰᱩ, ᱟᱨ ᱡᱟᱦᱟᱸᱭ ᱫᱚ ᱢᱤᱣᱡᱤᱠ ᱮᱢ ᱠᱟᱫ ᱛᱟᱵᱚᱱ ᱥᱴᱤᱯᱷᱟᱱ ᱴᱩᱰᱩ ᱟᱨ ᱯᱟᱨᱛᱩ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱯᱚᱭᱥᱟ ᱠᱷᱚᱨᱪᱟ ᱠᱚᱣᱟ ᱥᱮ ᱡᱟᱦᱟᱸᱭ ᱚᱞ ᱠᱟᱫ ᱛᱟᱵᱚᱱ ᱥᱮᱨᱮᱧ, ᱛᱚ ᱩᱱᱤ ᱫᱚᱠᱚ ᱵᱤᱱᱳᱫ ᱢᱩᱨᱢᱩ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱰᱟᱭᱨᱮᱠᱴᱚᱨ ᱠᱟᱫ ᱛᱟᱵᱚᱱ ᱵᱷᱳᱞᱟ ᱵᱷᱟᱭ, ᱟᱨ ᱡᱟᱦᱟᱸᱭ ᱫᱚ ᱠᱮᱢᱮᱨᱟᱢᱮᱱ ᱞᱮᱠᱟ ᱯᱮ ᱧᱮᱞᱚᱜᱼᱟ ᱠᱨᱤᱥᱱᱟ ᱦᱮᱢᱵᱨᱚᱢ, ᱟᱨ ᱡᱟᱦᱟᱸᱭ ᱫᱚ ᱮᱰᱤᱴ ᱠᱟᱫ ᱛᱟᱵᱚᱱ ᱠᱨᱤᱥᱱᱟ ᱦᱮᱢᱵᱨᱚᱢ᱾ ᱟᱨ ᱱᱤᱭᱟᱹ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱠᱟᱫ ᱛᱟᱵᱚᱱᱟ ᱵᱟᱝᱠᱟ ᱡᱮᱞᱟ ᱠᱩᱲᱤ᱾ ᱟᱨ ᱱᱚᱣᱟ ᱵᱷᱤᱰᱤᱭᱳ ᱫᱚ ᱱᱤᱭᱟᱹ ᱭᱩᱴᱩᱵᱽ ᱪᱮᱱᱮᱞ ᱯᱮ ᱧᱟᱢ ᱛᱟᱵᱚᱱᱟ ST Binod ᱨᱟᱡᱽ ᱚᱯᱷᱤᱥᱤᱭᱟᱞ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱟᱨ ᱱᱚᱣᱟ ᱫᱚ ᱢᱤᱫᱴᱮᱱ ᱱᱟᱣᱟ ᱪᱮᱱᱮᱞ ᱠᱟᱱ ᱛᱟᱵᱚᱱᱟ, ᱥᱟᱯᱳᱨᱴ ᱛᱟᱵᱚᱱ ᱯᱮ ᱟᱨ ᱞᱟᱭᱤᱠ, ᱥᱮᱭᱟᱨ ᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱪᱮᱫ ᱵᱤᱴᱤ, ᱢᱮᱞᱟ ᱨᱮᱭᱟᱜ ᱯᱷᱟᱭᱫᱟ ᱩᱴᱷᱟᱹᱣ ᱠᱟᱛᱮᱢ ᱵᱟᱧᱪᱟᱣᱟ? ᱵᱟᱝᱟ ᱯᱟᱜᱽᱞᱤ᱾ ᱢᱮᱞᱟ, ᱢᱮᱞᱟ, ᱢᱮᱞᱟ ᱜᱟᱛᱮᱧ ᱢᱮᱞᱟ ᱦᱮᱣᱟᱭᱮᱱ ᱠᱷᱟᱱ, ᱨᱟᱹᱥᱠᱟᱹ, ᱨᱟᱹᱥᱠᱟᱹ ᱜᱟᱛᱮᱧ ᱨᱟᱹᱥᱠᱟᱹ ᱪᱟᱯᱮᱭᱮᱱ ᱠᱷᱟᱱ, ᱱᱟᱣᱟ, ᱱᱟᱣᱟ ᱢᱮᱞᱟ ᱫᱤᱥᱚᱢ ᱪᱟᱞᱟᱜ ᱥᱟᱱᱟ᱾ ᱡᱟᱦᱟᱸᱭ ᱫᱚ ᱠᱟᱥᱴ ᱞᱮᱠᱟ ᱯᱮ ᱧᱮᱞᱮ ᱠᱟᱱ ᱵᱤᱴᱴᱩ ᱦᱟᱸᱥᱫᱟ ᱟᱨ ᱚᱱᱚᱞᱤ ᱦᱮᱢᱵᱨᱚᱢ, ᱟᱨ ᱡᱟᱦᱟᱸᱭ ᱫᱚ ᱥᱤᱝᱜᱟᱨ ᱞᱮᱠᱟ ᱯᱮ ᱧᱮᱞᱮ ᱠᱟᱱ ᱵᱤᱴᱴᱩ ᱦᱟᱸᱥᱫᱟ ᱟᱨ ᱡᱩᱞᱤᱭᱮ ᱴᱩᱰᱩ, ᱟᱨ ᱡᱟᱦᱟᱸᱭ ᱫᱚ ᱱᱚᱣᱟ ᱥᱮᱨᱮᱧ ᱚᱞ ᱥᱟᱯᱲᱟᱣ ᱟᱠᱟᱫ ᱛᱟᱵᱚᱱ ᱵᱤᱴᱴᱩ ᱦᱟᱸᱥᱫᱟ, ᱟᱨ ᱡᱟᱦᱟᱸᱭ ᱫᱚ ᱢᱤᱣᱡᱤᱠ ᱮᱢ ᱟᱠᱟᱫ ᱛᱟᱵᱚᱱ ᱢᱟᱨᱥᱟᱞ ᱟᱱᱤᱞ, ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱯᱚᱭᱥᱟᱭ ᱠᱷᱚᱨᱪᱟ ᱟᱠᱟᱫ ᱛᱟᱵᱚᱱ ᱵᱤᱴᱴᱩ ᱟᱨ ᱩᱯᱮᱱᱫᱚᱨ, ᱟᱨ ᱠᱮᱢᱮᱨᱟᱢᱮᱱ ᱥᱮ ᱡᱟᱦᱟᱸᱭ ᱮᱰᱤᱴ ᱞᱮᱠᱟ ᱯᱮ ᱧᱮᱞᱮ ᱠᱟᱱ ᱢᱤᱴᱷᱩᱱ ᱯᱷᱤᱞᱤᱯ ᱥᱴᱩᱰᱤᱭᱳ᱾ ᱟᱨ ᱱᱚᱣᱟ ᱥᱮᱨᱮᱧ ᱨᱮᱱᱟᱜ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱢᱮᱞᱟ ᱣᱟᱞᱤ᱾ ᱱᱚᱣᱟ ᱵᱷᱤᱰᱤᱭᱳ ᱫᱚ ᱱᱤᱭᱟᱹ ᱭᱩᱴᱩᱵᱽ ᱪᱮᱱᱮᱞ ᱨᱮᱯᱮ ᱧᱮᱞ ᱧᱟᱢ ᱛᱟᱵᱚᱱᱟ ᱯᱷᱤᱞᱤᱯ ᱴᱩᱰᱩ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱤᱧ ᱫᱚ ᱜᱟᱝᱜᱟ ᱯᱟᱨᱚᱢ ᱵᱤᱦᱟᱨ ᱫᱤᱥᱚᱢ ᱦᱤᱨᱳ ᱠᱚᱲᱟ, ᱟᱢ ᱫᱚ ᱡᱷᱟᱨᱠᱷᱚᱸᱰ ᱨᱮᱱ ᱯᱷᱮᱥᱚᱱ ᱠᱩᱲᱤ᱾ ᱟᱢ ᱢᱟ ᱜᱟᱝᱜᱟ ᱯᱟᱨᱚᱢ ᱵᱤᱦᱟᱨ ᱫᱤᱥᱚᱢ ᱦᱤᱨᱳ ᱠᱚᱲᱟ, ᱤᱧ ᱢᱟ ᱡᱷᱟᱨᱠᱷᱚᱸᱰ ᱨᱮᱱ ᱯᱷᱮᱥᱚᱱ ᱠᱩᱲᱤ᱾ ᱟᱨ ᱟᱨ ᱡᱟᱦᱟᱸᱭ ᱫᱚ ᱠᱟᱥᱴ ᱞᱮᱠᱟ ᱯᱮ ᱧᱮᱞᱮᱫ ᱠᱟᱱᱟ ᱨᱚᱧᱡᱤᱛ ᱢᱩᱨᱢᱩ ᱟᱨ ᱥᱟᱵᱱᱟᱢ᱾ ᱟᱨ ᱡᱟᱦᱟᱸᱭ ᱫᱚ ᱥᱤᱝᱜᱟᱨ ᱞᱮᱠᱟ ᱯᱮ ᱧᱮᱞᱮᱫ ᱠᱟᱱᱟ ᱟᱫᱤᱛᱭᱟ ᱨᱟᱡᱽ ᱟᱨ ᱯᱮᱨᱤᱭᱟ ᱥᱚᱨᱮᱱ᱾ ᱟᱨ ᱡᱟᱦᱟᱸᱭ ᱫᱚ ᱱᱚᱣᱟ ᱥᱮᱨᱮᱧ ᱚᱞ ᱥᱟᱯᱲᱟᱣ ᱟᱠᱟᱫ ᱛᱟᱵᱚᱱ ᱢᱚᱱᱳᱡᱽ ᱥᱚᱨᱮᱱ᱾ ᱟᱨ ᱡᱟᱦᱟᱸᱭ ᱫᱚ ᱢᱤᱣᱡᱤᱠ ᱮ ᱮᱢ ᱟᱠᱟᱫ ᱛᱟᱵᱚᱱ ᱟᱨ ᱡᱮ ᱠᱟᱴᱷᱳᱨ ᱥᱴᱩᱰᱤᱭᱳ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱠᱮᱢᱮᱨᱟ ᱟᱠᱟᱫ ᱛᱟᱵᱚᱱ ᱱᱟᱨᱮᱥ ᱰᱤᱡᱮ᱾ ᱟᱨ ᱡᱟᱦᱟᱸᱭ ᱫᱚ ᱰᱟᱭᱨᱮᱠᱴᱚᱨ ᱞᱮᱠᱟ ᱯᱮ ᱧᱮᱞᱮᱫ ᱠᱟᱱ ᱫᱩᱞᱟᱹᱲ ᱚᱯᱷᱤᱥᱤᱭᱟᱞ᱾ ᱟᱨ ᱡᱟᱦᱟᱸᱭ ᱫᱚ ᱱᱚᱣᱟ ᱵᱷᱤᱰᱤᱭᱳ ᱮᱰᱤᱴ ᱟᱠᱟᱫ ᱛᱟᱵᱚᱱ ᱨᱟᱡᱽ ᱠᱟᱴᱷᱤᱦᱟᱲ ᱥᱴᱩᱰᱤᱭᱳ᱾ ᱟᱨ ᱱᱚᱣᱟ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱠᱟᱱᱟ ᱵᱤᱦᱟᱨᱤ ᱦᱤᱨᱳ᱾ ᱛᱚᱵᱮ ᱱᱚᱣᱟ ᱵᱷᱤᱰᱤᱭᱳ ᱫᱚ ᱱᱤᱭᱟᱹ ᱭᱩᱴᱩᱵᱽ ᱪᱮᱱᱮᱞ ᱨᱮᱯᱮ ᱧᱮᱞ ᱧᱟᱢ ᱛᱟᱵᱚᱱᱟ ᱫᱩᱞᱟᱹᱲ ᱚᱯᱷᱤᱥᱤᱭᱟᱞ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱟᱨ ᱡᱟᱦᱟᱸᱭ ᱠᱚ ᱠᱩᱥᱤ ᱯᱮ ᱵᱩᱡᱷᱟᱹᱣ ᱠᱮᱫ ᱠᱷᱟᱱ ᱞᱟᱭᱤᱠ, ᱥᱮᱭᱟᱨ ᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ ᱟᱨ ᱥᱟᱶᱛᱮ ᱥᱟᱵᱥᱠᱨᱟᱭᱤᱵ᱾